ᱱᱤᱛᱚᱜ ᱫᱚ ᱫᱩ ᱫᱮᱞᱟᱭᱟ ᱟᱵᱚᱱᱤᱡ ᱢᱟᱹᱱᱟᱱ ᱜᱚᱢᱠᱮ ᱫᱩᱨᱜᱟᱪᱚᱨᱚᱱ ᱢᱩᱨᱢᱩ᱾ ᱟᱡᱟᱜ ᱡᱟᱦᱟᱸ ᱥᱟᱛᱟᱢ, The Necessity and Importance, the Distribution of Santali Books, ᱱᱚᱣᱟ ᱵᱚᱱ ᱟᱸᱡᱚᱢᱟ᱾ ᱢᱟ ᱮᱱᱠᱷᱟᱱ ᱜᱚᱢᱠᱮ ᱱᱚᱰᱮ ᱦᱮᱡ ᱥᱮᱴᱮᱨᱚᱜ ᱵᱮᱱ, ᱫᱩᱨᱜᱟᱪᱚᱨᱚᱱ ᱢᱩᱨᱢᱩ᱾ ᱛᱮᱦᱮᱧ ᱥᱚᱵᱷᱟ ᱜᱚᱢᱠᱮ ᱞᱮᱠᱟᱛᱮ ᱪᱤᱱᱢᱚᱭᱤ ᱦᱟᱸᱥᱫᱟ, ᱥᱟᱶᱛᱮ ᱱᱚᱰᱮ ᱢᱮᱱᱟᱜ ᱠᱤᱱᱟ ᱥᱩᱪᱤᱛᱨᱟ ᱦᱟᱸᱥᱫᱟ, ᱵᱳᱭᱫᱚᱱᱟᱛᱷ ᱢᱩᱨᱢᱩ, ᱥᱟᱶᱛᱮ ᱢᱮᱱᱟᱭᱟ ᱢᱟᱱᱚᱛᱟᱱ ᱥᱤᱵ ᱥᱚᱝᱠᱚᱨ ᱥᱚᱨᱮᱱ, ᱟᱨ ᱱᱚᱣᱟ ᱚᱰᱤᱭᱮᱱᱥ ᱨᱮ ᱥᱟᱢᱟᱝ ᱨᱮ ᱫᱩᱲᱩᱵ ᱟᱠᱟᱱ ᱢᱟᱱᱚᱛᱟᱱ ᱜᱚᱢᱠᱮ ᱠᱚ, ᱚᱱᱚᱞᱤᱭᱟᱹ ᱠᱚ, ᱥᱩᱵᱩᱫᱤᱭᱟᱹ ᱠᱚ, ᱥᱩᱥᱟᱹᱨᱤᱭᱟᱹ ᱠᱚ, ᱢᱟᱨᱟᱝ ᱠᱚᱫᱚ ᱤᱧᱟᱹᱜ ᱡᱚᱦᱟᱨ ᱟᱨ ᱦᱩᱰᱤᱧ ᱠᱚᱫᱚ ᱫᱩᱞᱟᱹᱲ ᱛᱷᱩᱢ᱾ ᱟᱫᱚ ᱱᱤᱛᱚᱜ ᱤᱧᱟᱹᱜ ᱡᱟᱦᱟᱸ ᱯᱮᱯᱟᱨᱥ ᱢᱮᱱᱟᱜᱼᱟ, ᱚᱱᱟ ᱫᱚ ᱦᱩᱭᱩᱜ ᱠᱟᱱᱟ The Necessity and Importance, the Distribution of Santali Books, ᱢᱟᱱᱮ ᱥᱟᱱᱛᱟᱲᱤ ᱯᱩᱛᱷᱤ ᱨᱮᱭᱟᱜ ᱞᱟᱹᱠᱛᱤ ᱟᱨ ᱚᱱᱟ ᱨᱮᱱᱟᱜ ᱦᱟᱢᱟᱞ ᱩᱪᱷᱟᱹᱱ ᱯᱟᱥᱱᱟᱣ ᱨᱮ ᱛᱤᱱᱟᱹᱜ ᱢᱟᱱᱮ ᱞᱟᱹᱠᱛᱤ ᱢᱮᱱᱟᱜᱼᱟ ᱥᱮ ᱛᱤᱱᱟᱹᱜ ᱡᱟᱹᱨᱩᱲᱟ, ᱦᱚᱸᱜᱼᱚ ᱦᱩᱭᱩᱜ ᱠᱟᱱᱟ ᱯᱮᱯᱟᱨᱥ᱾ ᱟᱵᱚ ᱱᱚᱰᱮ ᱵᱟᱲᱟᱭ ᱞᱟᱹᱠ ᱠᱟᱱᱟ, ᱥᱟᱱᱛᱟᱲᱤ ᱯᱩᱛᱷᱤ, ᱢᱟᱱᱮ ᱯᱩᱛᱷᱤ ᱦᱚᱸᱜᱼᱚᱭ ᱡᱟᱦᱟᱸ ᱩᱪᱷᱟᱹᱱᱚᱜ ᱠᱟᱱᱟ, ᱢᱤᱫᱴᱟᱝ ᱞᱮᱝᱜᱩᱭᱮᱡᱽ ᱪᱮᱛᱟᱱ ᱨᱮ ᱯᱩᱛᱷᱤ ᱠᱚᱫᱚ ᱛᱮᱭᱟᱨᱚᱜᱼᱟ᱾ ᱛᱟᱦᱞᱮ ᱱᱚᱰᱮ ᱞᱟᱹᱭᱚᱜᱚᱜ ᱠᱟᱱᱟ ᱡᱮ ᱥᱟᱱᱛᱟᱲᱤ ᱯᱩᱛᱷᱤ, ᱢᱟᱱᱮ ᱥᱟᱱᱛᱟᱲᱤ ᱞᱮᱝᱜᱩᱭᱮᱡᱽ ᱛᱮ ᱱᱚᱣᱟ ᱯᱩᱛᱷᱤ ᱠᱚ ᱟᱵᱚ ᱵᱚᱱ ᱩᱪᱷᱟᱹᱱ ᱮᱫᱟ, ᱡᱟᱦᱟᱸ ᱚᱱᱟ ᱯᱩᱛᱷᱤ ᱠᱚᱨᱮᱱᱟᱜ ᱞᱟᱹᱠᱛᱤ ᱛᱮᱱᱟᱜ, ᱞᱟᱹᱠᱛᱤ ᱛᱤᱱᱟᱹᱜᱼᱟ ᱟᱨ ᱚᱱᱟ ᱠᱚ ᱩᱪᱷᱟᱹᱱ ᱯᱟᱥᱱᱟᱣ ᱨᱮ ᱛᱤᱱᱟᱹᱜ ᱞᱟᱹᱠᱛᱤ ᱢᱮᱱᱟᱜᱼᱟ ᱟᱨ ᱚᱱᱟ ᱠᱚᱨᱮᱱᱟᱜ ᱟᱱᱟᱴ ᱚᱠᱟ ᱞᱮᱠᱟ, ᱦᱚᱸᱜᱼᱚ ᱱᱤᱭᱟᱹ ᱠᱚ ᱟᱵᱚ ᱱᱚᱣᱟ ᱯᱮᱯᱟᱨᱥ ᱛᱟᱞᱟᱛᱤᱧ ᱞᱟᱹᱭ ᱥᱚᱫᱚᱨᱟ᱾ ᱛᱚ ᱠᱟᱛᱷᱟ ᱫᱚ ᱦᱩᱭᱩᱜ ᱠᱟᱱᱟ, ᱟᱵᱚ ᱡᱟᱦᱟᱸ ᱥᱟᱱᱛᱟᱲᱤ ᱯᱟᱹᱨᱥᱤ, ᱦᱚᱸᱜᱼᱚ ᱱᱤᱭᱟᱹ ᱡᱟᱦᱟᱸ ᱯᱟᱹᱨᱥᱤ ᱛᱮ ᱟᱵᱚ ᱵᱚᱱ ᱨᱚᱲᱟ, ᱱᱚᱣᱟ ᱨᱚᱨᱚᱲ ᱦᱚᱲ ᱟᱵᱚ ᱫᱚ ᱢᱤᱫᱴᱟᱝ ᱥᱮᱱᱴᱨᱟᱞᱟᱭᱡᱮᱥᱚᱱ ᱥᱮ ᱢᱤᱫᱴᱟᱝ ᱠᱮᱱᱫᱨᱤᱭᱚᱠᱚᱨᱚᱱ ᱥᱮ ᱢᱤᱫᱴᱟᱝ ᱵᱷᱳᱜᱳᱞᱤᱠ ᱚᱵᱚᱥᱛᱷᱟᱱ, ᱚᱛᱱᱚᱜ ᱟᱭᱛᱟᱱ ᱨᱮᱱᱟᱜ ᱢᱤᱫᱴᱟᱝ ᱡᱩᱢᱤᱫ ᱞᱮᱠᱟ ᱛᱮᱫᱚ ᱟᱵᱚ ᱫᱚ ᱵᱟᱹᱱᱩᱜ ᱵᱚᱱᱟ᱾ ᱡᱟᱦᱟᱸ ᱠᱷᱟᱹᱛᱤᱨ ᱛᱮ ᱟᱵᱚ ᱟᱯᱟᱱ ᱟᱹᱯᱤᱱ ᱴᱚᱴᱷᱟ ᱨᱮ, ᱱᱚᱛᱮ ᱵᱟᱝᱞᱟᱫᱮᱥ, ᱱᱚᱛᱮ ᱵᱷᱩᱴᱟᱱ, ᱱᱚᱰᱮ ᱟᱵᱚ ᱯᱚᱥᱪᱤᱢ ᱵᱚᱝᱜᱚ ᱨᱮ ᱢᱮᱱᱟᱜ ᱵᱚᱱᱟ, ᱱᱚᱛᱮ ᱡᱷᱟᱲᱠᱷᱚᱸᱰ ᱨᱮ ᱢᱮᱱᱟᱜ ᱵᱚᱱᱟ, ᱩᱲᱤᱥᱥᱟ ᱨᱮ ᱢᱮᱱᱟᱜ ᱵᱚᱱᱟ, ᱟᱵᱚ ᱡᱟᱦᱟᱸ ᱡᱟᱦᱟᱸ ᱴᱚᱴᱷᱟ ᱠᱚᱨᱮ ᱢᱮᱱᱟᱜ ᱵᱚᱱᱟ, ᱟᱵᱚ ᱚᱱᱟ ᱚᱱᱟ ᱴᱚᱴᱷᱟ ᱠᱚᱨᱮ ᱛᱟᱦᱮᱸ ᱠᱟᱛᱮ ᱟᱵᱚᱣᱟᱜ ᱯᱟᱹᱨᱥᱤ ᱥᱟᱶᱦᱮᱫ ᱵᱚᱱ ᱪᱟᱨᱪᱟᱣ ᱮᱫᱟ, ᱚᱞ ᱵᱮᱞ ᱫᱟᱵᱚᱱ, ᱟᱵᱚᱣᱟᱜ ᱞᱟᱭᱼᱞᱟᱠᱪᱟᱨ ᱟᱹᱨᱤᱪᱟᱹᱞᱤ ᱵᱚᱱ ᱵᱟᱧᱪᱟᱣ ᱫᱚᱦᱚᱭᱮᱫᱟ᱾ ᱢᱮᱱᱠᱷᱟᱱ ᱟᱵᱚᱣᱟᱜ ᱱᱚᱣᱟ ᱨᱚᱨᱚᱲ ᱥᱟᱱᱛᱟᱲᱤ ᱯᱟᱹᱨᱥᱤ ᱞᱟᱹᱜᱤᱫ ᱫᱚ ᱵᱷᱮᱜᱟᱨ ᱢᱤᱫᱴᱟᱝ ᱨᱟᱡᱽᱱᱳᱭᱛᱤᱠ ᱢᱤᱫᱴᱟᱝ ᱢᱮᱯ ᱫᱚ ᱵᱟᱹᱱᱩᱜᱼᱟ, ᱡᱮ ᱡᱟᱦᱟᱸ ᱡᱟᱭᱜᱟ, ᱡᱟᱦᱟᱸ ᱯᱚᱱᱚᱛ ᱨᱮᱫᱚ ᱥᱮ ᱡᱟᱦᱟᱸ ᱡᱮᱞᱟ ᱨᱮᱫᱚ ᱥᱮ ᱡᱟᱦᱟᱸ ᱮᱨᱤᱭᱟ ᱨᱮᱫᱚ ᱮᱠᱮᱱ ᱥᱟᱱᱛᱟᱲ ᱠᱚ ᱨᱚᱲᱟ, 99% ᱥᱮ 90% ᱜᱮ ᱥᱟᱱᱛᱟᱲ ᱢᱮᱱᱟᱜ ᱠᱚᱣᱟ, ᱮᱵᱚᱝ ᱚᱱᱟ ᱨᱟᱡᱽᱡᱚ ᱥᱮ ᱯᱚᱱᱚᱛ ᱨᱮᱭᱟᱜ ᱨᱟᱡᱽᱡᱚ ᱵᱷᱟᱥᱟ ᱠᱟᱱᱟ ᱥᱟᱱᱛᱟᱲᱤ, ᱱᱚᱝᱠᱟᱱᱟᱜ ᱟᱵᱚᱣᱟᱜ ᱫᱚ ᱱᱤᱛᱚᱜ ᱚᱱᱟ ᱠᱚᱱᱰᱤᱥᱚᱱ ᱥᱮ ᱚᱱᱟ ᱡᱟᱭᱜᱟ ᱨᱮᱫᱚ ᱵᱟᱝᱵᱚᱱ ᱦᱮᱡ ᱟᱠᱟᱱᱟ᱾ ᱡᱟᱦᱟᱸ ᱠᱷᱟᱹᱛᱤᱨ ᱛᱮ ᱨᱟᱥᱴᱨᱚᱜᱚᱛᱚ ᱞᱮᱠᱟ ᱛᱮᱦᱚᱸ, ᱢᱟᱱᱮ, ᱱᱚᱣᱟ ᱯᱟᱹᱨᱥᱤ ᱩᱛᱱᱟᱹᱣ ᱯᱟᱥᱱᱟᱣ ᱨᱮᱦᱚᱸ ᱢᱤᱫᱴᱟᱝ ᱟᱱᱟᱴ ᱫᱚ ᱟᱹᱰᱤ ᱢᱟᱨᱟᱝ ᱢᱮᱱᱟᱜᱼᱟ, ᱦᱮᱸ ᱥᱮ? ᱟᱫᱚ ᱡᱮᱞᱮᱠᱟ ᱱᱤᱛᱚᱜ ᱟᱵᱚ ᱯᱚᱥᱪᱤᱢ ᱵᱟᱝᱞᱟ ᱨᱮᱱᱟᱜ ᱡᱩᱫᱤ ᱵᱚᱱ ᱧᱮᱞᱟ, ᱯᱚᱥᱪᱤᱢ ᱵᱟᱝᱞᱟ ᱨᱮ ᱟᱵᱚ ᱢᱮᱱᱟᱜ ᱵᱚᱱᱟ, ᱠᱤᱱᱛᱩ ᱱᱚᱣᱟ ᱯᱚᱥᱪᱤᱢ ᱵᱟᱝᱞᱟ ᱫᱚ ᱦᱩᱭᱩᱜ ᱠᱟᱱᱟ ᱢᱤᱫᱴᱟᱝ ᱵᱟᱝᱜᱟᱞᱤ ᱨᱟᱡᱽᱡᱚ, ᱵᱟᱝᱞᱟ ᱵᱷᱟᱥᱟ ᱵᱮᱥ ᱠᱟᱛᱮ ᱱᱚᱣᱟ ᱨᱟᱡᱽᱡᱚ ᱪᱟᱞᱟᱜ ᱠᱟᱱᱟ ᱟᱨ ᱚᱱᱟᱨᱮ ᱟᱵᱚ ᱢᱮᱱᱟᱜ ᱵᱚᱱᱟ᱾ ᱱᱚᱛᱮ ᱟᱵᱚᱣᱟᱜ ᱯᱟᱹᱨᱥᱤ ᱥᱚᱝᱵᱤᱫᱷᱟᱱ ᱨᱮ ᱥᱮᱞᱮᱫ ᱠᱟᱱ ᱠᱷᱟᱹᱛᱤᱨ ᱟᱵᱚ ᱚᱱᱟ ᱫᱤᱥᱚᱢ ᱨᱮᱱᱟᱜ ᱟᱹᱱ ᱟᱹᱨᱤ ᱞᱮᱠᱟᱛᱮ, ᱟᱵᱚᱣᱟᱜ ᱦᱚᱠ ᱟᱹᱭᱫᱟᱹᱨ ᱞᱮᱠᱟᱛᱮ, ᱟᱵᱚᱣᱟᱜ ᱯᱟᱹᱨᱥᱤ ᱩᱛᱱᱟᱹᱣ ᱨᱮᱱᱟᱜ ᱱᱟᱱᱟ ᱦᱩᱱᱟᱹᱨ ᱠᱟᱹᱢᱤ ᱦᱚᱨᱟ ᱥᱟᱵ ᱟᱠᱟᱱᱟ᱾ ᱫᱤᱞᱞᱤ ᱥᱟᱦᱤᱛᱛᱚ ᱮᱠᱟᱰᱮᱢᱤ ᱠᱷᱚᱱᱟᱜ ᱟᱵᱚ ᱥᱟᱶᱦᱮᱫ ᱥᱤᱨᱯᱟᱹ ᱠᱚ ᱮᱢᱟ ᱵᱚᱱ ᱠᱟᱱᱟ, ᱨᱟᱡᱽᱡᱚ ᱥᱚᱨᱠᱟᱨᱟᱜ ᱦᱚᱸ ᱢᱮᱱᱟᱜᱼᱟ᱾ ᱡᱳᱣᱛᱷᱚ ᱮᱰᱩᱠᱮᱥᱚᱱ ᱪᱟᱞᱟᱜ ᱠᱟᱱᱟ, ᱥᱟᱱᱛᱟᱞᱤ ᱢᱤᱰᱤᱭᱟᱢ ᱛᱮ ᱮᱰᱩᱠᱮᱥᱚᱱ ᱪᱟᱞᱟᱜ ᱠᱟᱱᱟ, ᱥᱠᱩᱞ, ᱠᱚᱞᱮᱡᱽ, ᱯᱨᱚᱯᱷᱮᱥᱟᱨ ᱠᱚᱨᱮ ᱦᱚᱸ, ᱤᱭᱩᱱᱤᱵᱷᱟᱨᱥᱤᱴᱤ ᱠᱚᱨᱮ ᱟᱵᱚᱣᱟᱜ ᱮᱛᱚᱦᱚᱵ ᱠᱟᱱᱟ᱾ ᱢᱮᱱᱠᱷᱟᱱ ᱠᱤᱱᱛᱩ ᱱᱚᱣᱟ ᱯᱚᱱᱚᱛ ᱫᱚ ᱦᱩᱭᱩᱜ ᱠᱟᱱᱟ ᱵᱟᱝᱞᱟ ᱯᱚᱱᱚᱛ, ᱦᱮᱸ ᱥᱮ? ᱟᱵᱚ ᱱᱚᱣᱟ ᱨᱟᱡᱽᱡᱚ ᱨᱮᱦᱚᱸ ᱟᱵᱚ ᱵᱤᱵᱷᱤᱱᱱᱚ, ᱡᱮᱢᱚᱱ ᱩᱛᱛᱚᱨ ᱵᱚᱝᱜᱚ ᱨᱮ ᱟᱵᱚ ᱵᱚᱱ ᱠᱚᱢ ᱜᱮᱭᱟ ᱥᱟᱱᱛᱟᱲ, ᱫᱚᱠᱠᱷᱤᱱ ᱵᱚᱝᱜᱚ ᱨᱮᱵᱚᱱ ᱰᱷᱮᱨ ᱜᱮᱭᱟ, ᱟᱨᱚ ᱠᱤᱪᱷᱩ ᱠᱤᱪᱷᱩ ᱡᱟᱭᱜᱟ ᱠᱚᱨᱮ ᱢᱮᱱᱟᱜ ᱵᱚᱱᱟ, ᱚᱱᱟ ᱠᱚᱨᱮ ᱫᱚ ᱵᱟᱹᱱᱩᱜ ᱵᱚᱱᱟ᱾ ᱛᱟᱦᱚᱞᱮ ᱦᱚᱸᱜᱼᱚᱭ ᱡᱮ ᱢᱤᱫᱴᱟᱝ ᱥᱮᱯᱟᱨᱮᱴ ᱢᱤᱫᱴᱟᱝ ᱯᱟᱹᱨᱥᱤ ᱤᱫᱤ ᱠᱟᱛᱮ ᱢᱤᱫᱴᱟᱝ ᱞᱟᱦᱟᱱᱛᱤ ᱰᱟᱦᱟᱨ ᱥᱚᱨᱠᱟᱨ ᱥᱮ ᱟᱵᱚ ᱦᱚᱸᱵᱚᱱ ᱠᱟᱹᱢᱤ ᱦᱚᱨᱟ ᱵᱚᱱ ᱥᱟᱵᱟ, ᱱᱚᱣᱟ ᱫᱚ ᱵᱟᱵᱚᱱ ᱫᱟᱲᱮᱭᱟᱜᱼᱟ᱾ ᱱᱤᱛᱚᱜ ᱥᱟᱱᱛᱟᱲᱤ ᱯᱟᱹᱨᱥᱤ ᱛᱮ, ᱥᱟᱱᱛᱟᱞᱤ ᱢᱤᱰᱤᱭᱟᱢ ᱛᱮ ᱚᱞᱚᱜ ᱯᱟᱲᱦᱟᱣ ᱮᱦᱚᱵ ᱟᱠᱟᱱ ᱨᱮᱦᱚᱸ, ᱢᱮᱱᱠᱷᱟᱱ ᱚᱸᱰᱮ ᱫᱚ ᱟᱵᱚ ᱯᱟᱹᱴᱷᱩᱣᱟᱹ ᱚᱱᱠᱟ ᱦᱟᱨ ᱛᱮ ᱵᱟᱵᱚᱱ ᱮᱢ ᱫᱟᱲᱮᱭᱟᱠᱚ ᱠᱟᱱᱟ, ᱯᱟᱹᱴᱷᱩᱣᱟᱹ ᱵᱟᱵᱚᱱ ᱮᱢ ᱫᱟᱲᱮᱭᱟᱠᱚ ᱠᱟᱱᱟ᱾ ᱱᱤᱛᱚᱜ ᱟᱨᱚ ᱧᱮᱞᱚᱜ ᱠᱟᱱᱟ ᱟᱹᱰᱤ ᱵᱚᱛᱚᱨᱟᱱ, ᱡᱟᱦᱟᱸ ᱡᱟᱦᱟᱸ ᱥᱟᱱᱛᱟᱞᱤ ᱯᱨᱟᱭᱢᱟᱨᱤ ᱥᱠᱩᱞ ᱠᱚ ᱪᱟᱞᱟᱜ ᱠᱟᱱ ᱛᱟᱦᱮᱸᱫ, ᱯᱳᱭᱞᱳ ᱯᱳᱭᱞᱳ ᱡᱮ ᱦᱟᱨᱮ ᱛᱮᱠᱚ ᱮᱰᱢᱤᱥᱚᱱ ᱞᱮᱱᱟ, ᱱᱤᱛᱚᱜ ᱫᱚ ᱟᱥᱛᱮ ᱟᱥᱛᱮ ᱚᱸᱰᱮ ᱠᱷᱚᱱᱟᱜ ᱠᱚ ᱰᱤᱢᱳᱥᱚᱱᱚᱜ ᱠᱟᱱᱟ, ᱢᱟᱱᱮ ᱚᱸᱰᱮ ᱠᱷᱚᱱᱟᱜ ᱜᱟᱨᱡᱮᱱ ᱠᱚ ᱩᱰᱟᱹᱣᱮᱫ ᱠᱚ ᱛᱟᱠᱚᱣᱟ, ᱵᱟᱝᱠᱚ ᱵᱷᱚᱨᱛᱤᱭᱮᱫ ᱠᱚᱣᱟ᱾ ᱛᱟᱦᱚᱞᱮ ᱟᱵᱚ ᱡᱮ ᱱᱚᱜᱼᱚᱭ ᱯᱩᱛᱷᱤ ᱨᱮᱱᱟᱜ ᱞᱟᱹᱠᱛᱤ, ᱚᱱᱟ ᱨᱮᱱᱟᱜ ᱦᱟᱢᱟᱞ, ᱚᱱᱟ ᱩᱪᱷᱱᱟᱹᱣ ᱯᱟᱥᱱᱟᱣ ᱨᱮᱱᱟᱜ ᱡᱟᱦᱟᱸ ᱢᱤᱫᱴᱟᱝ ᱞᱟᱹᱠᱛᱤ, ᱦᱚᱸᱜᱼᱚ ᱱᱤᱭᱟᱹ ᱡᱮ ᱯᱩᱛᱷᱤ ᱵᱚᱱ ᱩᱪᱷᱟᱹᱱ ᱯᱟᱥᱱᱟᱣᱟ, ᱚᱱᱟ ᱯᱩᱛᱷᱤ ᱫᱚ ᱚᱠᱚᱭᱮ ᱯᱟᱲᱦᱟᱣᱟ? ᱟᱵᱚ ᱧᱮᱞ ᱟᱠᱟᱫᱟ 1838 ᱥᱟᱞ ᱠᱷᱚᱱᱟᱜ, 1838 ᱥᱟᱞ ᱠᱷᱚᱱᱟᱜ ᱢᱤᱥᱚᱱᱟᱨᱤ ᱠᱚ ᱦᱚᱛᱮᱡ ᱛᱮ ᱟᱵᱚᱣᱟᱜ ᱥᱟᱱᱛᱟᱲᱤ ᱯᱟᱹᱨᱥᱤ ᱚᱞ ᱵᱤᱞ ᱪᱟᱨᱪᱟᱣ ᱮᱛᱚᱦᱚᱵ ᱮᱱᱟ᱾ ᱩᱱ ᱮᱛᱚᱦᱚᱵ ᱮᱱᱟ ᱥᱟᱱᱛᱟᱞᱤ ᱢᱤᱰᱤᱭᱟᱢ ᱛᱮ ᱢᱤᱥᱚᱱᱟᱨᱤ ᱠᱚ ᱥᱟᱱᱛᱟᱲ ᱠᱚᱠᱚ ᱯᱟᱲᱦᱟᱣᱮᱫ ᱠᱚ ᱛᱟᱦᱮᱸᱫ, ᱡᱮᱦᱮᱛᱩ ᱟᱠᱚ ᱥᱟᱱᱛᱟᱲ ᱨᱚᱲ ᱵᱟᱠᱚ ᱵᱟᱲᱟᱭᱟ ᱟᱨ ᱥᱟᱱᱛᱟᱲ ᱦᱚᱸ ᱤᱝᱞᱤᱥ ᱨᱚᱲ ᱵᱟᱠᱚ ᱵᱟᱲᱟᱭᱟ᱾ ᱛᱟᱦᱚᱞᱮ ᱢᱤᱥᱚᱱᱟᱨᱤ ᱠᱚ ᱪᱤᱠᱟᱹ ᱠᱮᱫᱟ? ᱟᱠᱚ ᱜᱮ ᱯᱳᱭᱞᱳ ᱥᱟᱱᱛᱟᱲ ᱨᱚᱲ ᱠᱚ ᱪᱮᱫ ᱠᱮᱫᱟ᱾ ᱪᱮᱫ ᱠᱟᱛᱮ ᱥᱟᱱᱛᱟᱲ ᱠᱚ ᱥᱠᱩᱞ ᱠᱚ ᱵᱷᱩᱲᱤᱭᱟᱜ ᱠᱚᱣᱟ ᱟᱨ ᱵᱳᱭ ᱦᱚᱸᱠᱚ ᱚᱞ ᱠᱮᱫᱟ᱾ ᱚᱱᱟ ᱫᱚ ᱡᱷᱚᱛᱚ ᱦᱚᱲ ᱜᱮᱵᱚᱱ ᱵᱟᱲᱟᱭᱟ᱾ ᱛᱚ ᱚᱱᱟ ᱛᱟᱭᱚᱢ ᱛᱟᱭᱚᱢ ᱵᱷᱟᱨᱚᱛ ᱫᱤᱥᱚᱢ ᱯᱷᱩᱨᱜᱟᱹᱞ ᱮᱱᱟ᱾ ᱯᱷᱩᱨᱜᱟᱹᱞ ᱢᱟᱲᱟᱝ ᱦᱟᱹᱵᱤᱡ ᱫᱚ ᱠᱤᱱᱛᱩ ᱥᱟᱱᱛᱟᱲᱤ ᱚᱞ ᱵᱤᱞ ᱪᱟᱨᱪᱟᱣ ᱨᱮᱱᱟᱜ ᱢᱤᱫᱴᱟᱝ ᱨᱮᱣᱟᱡᱽ ᱫᱚ ᱛᱟᱦᱮᱸ ᱠᱟᱱᱟ ᱢᱤᱥᱚᱱᱟᱨᱤ ᱠᱚᱣᱟᱜ ᱛᱤ ᱛᱟᱞᱟᱛᱮ᱾ ᱡᱚᱠᱷᱚᱱ ᱜᱮ ᱵᱷᱟᱨᱚᱛ ᱥᱟᱹᱫᱷᱤᱱ ᱮᱱᱟ, ᱵᱷᱟᱨᱚᱛ ᱥᱟᱹᱫᱷᱤᱱ ᱛᱟᱭᱚᱢ ᱱᱚᱜᱼᱚᱭ ᱡᱮ ᱥᱟᱱᱛᱟᱲᱤ ᱮᱰᱩᱠᱮᱥᱚᱱ, ᱥᱟᱱᱛᱟᱲᱤ ᱢᱤᱰᱤᱭᱟᱢ ᱮᱰᱩᱠᱮᱥᱚᱱ ᱡᱟᱦᱟᱸ ᱵᱮᱵᱚᱥᱛᱷᱟ ᱛᱟᱦᱮᱸ ᱠᱟᱱᱟ ᱢᱤᱥᱚᱱᱟᱨᱤ ᱠᱚᱣᱟᱜ ᱛᱤ ᱛᱮ, ᱚᱱᱟ ᱫᱚ ᱢᱮᱱᱠᱷᱟᱱ ᱦᱟᱹᱯᱤᱫ ᱩᱛᱟᱹᱨ ᱮᱱᱟ᱾ ᱦᱟᱹᱯᱤᱫ ᱩᱛᱟᱹᱨ ᱮᱱᱟ, ᱢᱮᱱᱠᱷᱟᱱ ᱩᱱ ᱦᱚᱸ ᱵᱳᱭ ᱠᱚᱫᱚ ᱩᱪᱷᱟᱹᱱᱚᱜ ᱛᱟᱦᱮᱸᱫ, ᱢᱤᱥᱚᱱᱟᱨᱤ ᱠᱚᱠᱚ ᱚᱞ ᱛᱟᱦᱮᱸᱫ, ᱡᱟᱦᱟᱸᱭ ᱟᱵᱚᱨᱮᱱ ᱥᱟᱱᱛᱟᱲ ᱠᱚᱠᱚ ᱠᱷᱨᱤᱥᱪᱟᱱ ᱞᱮᱱᱟ ᱩᱱᱠᱩ ᱦᱚᱸ ᱥᱟᱱᱛᱟᱲᱤ ᱛᱮᱠᱚ ᱚᱞ ᱵᱮᱞ ᱛᱟᱦᱮᱸᱫ, ᱱᱚᱱ ᱠᱷᱨᱤᱥᱴᱟᱱ ᱠᱚᱦᱚᱸ ᱟᱵᱚᱨᱮᱱ ᱥᱟᱱᱛᱟᱲᱤ ᱯᱩᱛᱷᱤ ᱠᱚ ᱚᱞ ᱵᱮᱞ ᱛᱟᱦᱮᱸᱫ᱾ ᱟᱵᱚ ᱱᱟᱨᱟᱭᱚᱱ ᱥᱚᱨᱮᱱ ᱛᱩᱲᱤ ᱥᱩᱛᱟᱹᱢ ᱢᱮᱱᱟᱭᱟ, ᱱᱚᱝᱠᱟ ᱜᱮ ᱯᱟᱹᱣᱩᱞ ᱡᱩᱡᱷᱟᱹᱨ ᱥᱚᱨᱮᱱ ᱢᱮᱱᱟᱭᱟ, ᱱᱚᱝᱠᱟ ᱟᱭᱢᱟ ᱟᱵᱚᱨᱮᱱ ᱥᱟᱹᱫᱷᱩ ᱨᱟᱢᱪᱟᱸᱫᱽ ᱢᱩᱨᱢᱩ, ᱯᱚᱱᱰᱤᱛ ᱨᱚᱜᱷᱩᱱᱟᱛᱷ ᱢᱩᱨᱢᱩ, ᱱᱚᱝᱠᱟ ᱟᱹᱰᱤ ᱩᱥᱛᱟᱹᱭ ᱟᱵᱚᱨᱮᱱ ᱦᱟᱯᱲᱟᱢ ᱠᱚ ᱢᱮᱱᱟᱜ ᱠᱚᱣᱟ, ᱚᱱᱚᱞᱤᱭᱟᱹ ᱠᱚ ᱢᱮᱱᱟᱜ ᱠᱚᱣᱟ, ᱩᱱᱠᱩ ᱠᱚ ᱚᱞ ᱵᱮᱞ ᱛᱟᱦᱮᱸᱫ᱾ ᱛᱚ ᱩᱱ ᱫᱚ ᱠᱤᱱᱛᱩ ᱟᱵᱚᱣᱟᱜ ᱥᱟᱱᱛᱟᱲᱤ ᱮᱰᱩᱠᱮᱥᱚᱱ ᱥᱤᱥᱴᱮᱢ ᱨᱟᱥᱴᱨᱚᱜᱚᱛᱚ ᱞᱮᱠᱟ ᱛᱮᱫᱚ ᱵᱟᱝ ᱛᱟᱦᱮᱸ ᱠᱟᱱᱟ᱾ ᱯᱩᱛᱷᱤ ᱠᱚ ᱚᱞ ᱛᱟᱦᱮᱸᱫ, ᱯᱩᱛᱷᱤ ᱩᱪᱷᱟᱹᱱᱚᱜ ᱛᱟᱦᱮᱸᱫ, ᱟᱨ ᱟᱵᱚᱣᱟᱜ ᱨᱟᱹᱥᱠᱟᱹ ᱠᱷᱟᱹᱛᱤᱨ ᱚᱱᱟ ᱯᱩᱛᱷᱤ ᱠᱚᱵᱚᱱ ᱦᱟᱛᱟᱣ ᱛᱟᱦᱮᱸᱫ᱾ ᱡᱮ ᱟᱵᱚ ᱚᱱᱟ ᱯᱩᱛᱷᱤ ᱠᱚ ᱯᱟᱲᱦᱟᱣ ᱠᱟᱛᱮ ᱢᱤᱫᱴᱟᱝ ᱰᱤᱜᱽᱨᱤ ᱦᱟᱢᱮᱴ ᱦᱩᱭᱩᱜᱼᱟ, ᱱᱚᱝᱠᱟᱱᱟᱜ ᱢᱤᱫᱴᱟᱝ ᱴᱮᱱᱰᱮᱱᱥᱤ ᱫᱚ ᱵᱟᱝ ᱛᱟᱦᱮᱸ ᱠᱟᱱᱟ, ᱚᱱᱟ ᱚᱵᱚᱥᱛᱷᱟ ᱜᱮ ᱵᱟᱝ ᱛᱟᱦᱮᱸ ᱠᱟᱱᱟ, ᱢᱤᱫᱴᱟᱝ ᱨᱟᱹᱥᱠᱟᱹ ᱠᱷᱟᱹᱛᱤᱨ᱾ ᱟᱨ ᱟᱵᱚᱨᱮᱱ ᱚᱱᱚᱞᱤᱭᱟᱹ ᱠᱚ ᱩᱱ ᱚᱠᱛᱚ ᱡᱟᱦᱟᱸ ᱠᱚ ᱚᱞ ᱛᱟᱦᱮᱸᱫ, ᱱᱚᱜᱼᱚᱭ ᱡᱮ ᱱᱟᱨᱟᱭᱚᱱ ᱥᱚᱨᱮᱱ ᱛᱩᱲᱩ ᱥᱩᱛᱟᱹᱢᱟᱜ ᱠᱟᱛᱷᱟ ᱠᱷᱟᱹᱱᱤᱠ ᱞᱟᱦᱟ ᱟᱵᱚᱨᱮᱱ ᱜᱚᱢᱠᱮ ᱠᱚ ᱞᱟᱹᱭ ᱠᱮᱫᱟ, ᱥᱟᱹᱨᱤᱜᱮ ᱩᱱ ᱚᱠᱛᱚ ᱨᱮᱱ ᱡᱟᱦᱟᱸᱭ ᱟᱵᱚᱨᱮᱱ ᱚᱱᱚᱞᱤᱭᱟᱹ ᱠᱚ ᱛᱟᱦᱮᱸ ᱠᱟᱱᱟ, ᱡᱟᱦᱟᱸ ᱠᱚ ᱚᱞ ᱛᱟᱦᱮᱸᱫ, ᱚᱱᱟ ᱠᱚᱫᱚ ᱟᱹᱰᱤ ᱟᱹᱰᱤ ᱥᱟᱶᱦᱮᱫ ᱜᱩᱱᱚᱜᱚᱛᱚ ᱢᱟᱱ ᱟᱹᱰᱤ ᱢᱟᱨᱟᱝ, ᱟᱹᱰᱤ ᱜᱟᱹᱦᱤᱨᱟ᱾ ᱠᱟᱨᱚᱱ ᱩᱱ ᱫᱚ ᱡᱟᱦᱟᱸ ᱠᱚ ᱚᱞ ᱛᱟᱦᱮᱸᱫ, ᱢᱚᱱᱮ ᱩᱨᱤᱡ ᱠᱟᱛᱮᱫ, ᱟᱹᱰᱤ ᱩᱭᱦᱟᱹᱨ ᱵᱷᱟᱵᱽᱱᱟ ᱠᱟᱛᱮᱫ, ᱚᱱᱟ ᱪᱮᱛᱟᱱ ᱨᱮ ᱟᱠᱚᱣᱟᱜ ᱠᱳᱱᱳ ᱥᱟᱨᱛᱷᱚ ᱵᱟᱝ ᱛᱟᱦᱮᱸ ᱠᱟᱱᱟ᱾ ᱦᱚᱸᱜᱼᱚ ᱱᱤᱝᱠᱟᱹᱱᱟᱜ ᱠᱟᱛᱷᱟ ᱠᱚ ᱪᱤᱱᱛᱟᱹ ᱠᱟᱛᱮᱫ ᱠᱚ ᱚᱞ ᱵᱮᱞ ᱛᱟᱦᱮᱸᱫ᱾ ᱟᱵᱚ ᱥᱟᱹᱫᱷᱩ ᱨᱟᱢᱪᱟᱸᱫᱽ ᱢᱩᱨᱢᱩᱣᱟᱜ ᱡᱩᱫᱤ ᱚᱱᱟ ᱚᱞ ᱫᱚᱦᱚ ᱚᱱᱚᱬᱦᱮ ᱯᱩᱛᱷᱤ ᱠᱚᱵᱚᱱ ᱯᱟᱲᱦᱟᱣᱟ, ᱥᱟᱹᱨᱤ ᱫᱷᱚᱨᱚᱢ ᱥᱮᱨᱮᱧ ᱯᱩᱛᱷᱤ ᱵᱚᱱ ᱯᱟᱲᱦᱟᱣᱟ, ᱛᱤᱱᱟᱹᱜ ᱢᱚᱡᱽ, ᱛᱤᱱᱟᱹᱜ ᱪᱮᱨᱦᱟᱱ ᱢᱤᱫᱴᱟᱝ ᱚᱞ, ᱦᱮᱸᱥᱮ? ᱟᱨ ᱩᱱ ᱚᱠᱛᱚ ᱟᱵᱚ ᱡᱟᱦᱟᱸ ᱚᱱᱟ ᱯᱩᱛᱷᱤ ᱠᱚᱵᱚᱱ ᱦᱟᱛᱟᱣ ᱛᱟᱦᱮᱸᱫ, ᱚᱱᱟ ᱫᱚ ᱟᱵᱚ ᱨᱟᱹᱥᱠᱟᱹ ᱡᱟᱞᱟ ᱛᱮᱵᱚᱱ ᱦᱟᱛᱟᱣ ᱛᱟᱦᱮᱸᱫ᱾ ᱪᱮᱫ ᱠᱚ ᱚᱞ ᱟᱠᱟᱫᱟ, ᱪᱮᱫ ᱪᱮᱦᱨᱟᱭ ᱚᱞ ᱟᱠᱟᱫᱟ, ᱥᱮᱨᱮᱧ ᱠᱚ, ᱚᱱᱚᱬᱦᱮ ᱠᱚ, ᱠᱟᱹᱦᱱᱤ ᱠᱚ, ᱦᱮᱸᱥᱮ? ᱩᱱ ᱚᱠᱛᱚ ᱡᱟᱦᱟᱸ ᱚᱱᱮ ᱜᱟᱵᱟᱱ ᱛᱟᱦᱮᱸ ᱠᱟᱱᱟ ᱚᱡᱚᱭ ᱜᱟᱰᱟ ᱰᱷᱤᱯ ᱨᱮ ᱱᱟᱛᱷᱟᱱᱤᱭᱮᱞ ᱢᱩᱨᱢᱩᱣᱟᱜ, ᱩᱱ ᱟᱹᱰᱤ ᱠᱚᱢ ᱵᱚᱭᱮᱥ ᱛᱟᱭ, ᱩᱱ ᱚᱠᱛᱚ ᱚᱱᱟ ᱯᱩᱛᱷᱤᱭ ᱚᱞ ᱠᱮᱫᱟ᱾ ᱮᱵᱚᱝ ᱚᱱᱟ ᱯᱩᱛᱷᱤ, ᱚᱱᱟ ᱜᱟᱢᱟᱢ, ᱚᱱᱟᱨᱮ ᱟᱹᱰᱤ ᱥᱟᱶᱦᱮᱫ ᱨᱮᱭᱟᱜ ᱥᱟᱸᱥ ᱢᱮᱱᱟᱜᱼᱟ᱾ ᱛᱚ ᱦᱚᱸᱜᱼᱚ ᱱᱤᱝᱠᱟᱹᱱ ᱚᱵᱚᱥᱛᱷᱟ ᱩᱱ ᱚᱠᱛᱚ ᱛᱟᱦᱮᱸ ᱠᱟᱱᱟ᱾ ᱱᱤᱛᱚᱜ ᱟᱵᱚ ᱱᱟᱦᱟᱜ ᱡᱩᱜᱽ ᱨᱮ ᱦᱮᱡ ᱠᱟᱛᱮ, ᱟᱵᱚᱣᱟᱜ ᱯᱟᱹᱨᱥᱤ ᱥᱮᱞᱮᱫ ᱠᱟᱛᱮ, ᱟᱵᱚᱣᱟᱜ ᱡᱟᱦᱟᱸ ᱦᱚᱠ ᱟᱹᱭᱫᱟᱹᱨ ᱠᱚ ᱢᱮᱱᱟᱜᱼᱟ, ᱚᱱᱟ ᱦᱚᱠ ᱟᱹᱭᱫᱟᱹᱨ ᱠᱚ ᱟᱵᱚ ᱦᱟᱢᱮᱴ ᱞᱟᱹᱜᱤᱫ ᱵᱚᱱ ᱞᱟᱹᱲᱦᱟᱹᱭ ᱠᱟᱱᱟ᱾ ᱚᱱᱟ ᱞᱮᱠᱟᱛᱮ ᱟᱵᱚᱣᱟᱜ ᱥᱟᱱᱛᱟᱞᱤ ᱱᱤᱛᱚᱜ ᱫᱚ ᱮᱰᱩᱠᱮᱥᱚᱱ, ᱢᱟᱱᱮ ᱥᱟᱱᱛᱟᱞᱤ ᱢᱟᱫᱽᱫᱷᱚᱢ ᱛᱮ ᱚᱞᱚᱜ ᱯᱟᱲᱦᱟᱣ ᱨᱮᱭᱟᱜ ᱢᱤᱫᱴᱟᱝ ᱫᱤᱥᱚᱢ ᱥᱮ ᱨᱟᱥᱴᱨᱚᱭ ᱵᱮᱵᱚᱥᱛᱷᱟ ᱟᱠᱟᱫᱟ᱾ ᱟᱨ ᱱᱤᱛᱚᱜ ᱟᱵᱚᱨᱮᱱ ᱜᱤᱫᱽᱨᱟᱹ ᱯᱤᱫᱽᱨᱟᱹ ᱠᱚᱠᱚ ᱯᱟᱲᱦᱟᱜ ᱠᱟᱱᱟ ᱥᱠᱩᱞ ᱠᱷᱚᱱᱟᱜ ᱠᱚᱞᱮᱡᱽ ᱦᱟᱹᱵᱤᱡ᱾ ᱛᱚ ᱱᱩᱠᱩ ᱟᱠᱚᱣᱟᱜ ᱞᱟᱹᱠᱛᱤ ᱞᱮᱠᱟᱛᱮ, ᱟᱠᱚᱣᱟᱜ ᱰᱤᱜᱽᱨᱤ ᱚᱨᱡᱚᱱ ᱞᱟᱹᱜᱤᱫ ᱛᱮ, ᱟᱠᱚᱣᱟᱜ ᱨᱮᱡᱟᱞᱴ ᱵᱷᱟᱜᱮ ᱦᱩᱭ ᱦᱚᱪᱚᱭ ᱞᱟᱹᱜᱤᱫ ᱛᱮ, ᱢᱟᱱᱮ ᱟᱠᱚᱣᱟᱜ ᱯᱨᱚᱭᱳᱡᱚᱱ ᱦᱚᱛᱮᱡ ᱛᱮ ᱚᱱᱟ ᱯᱩᱛᱷᱤ ᱠᱚᱠᱚ ᱦᱟᱛᱟᱣ ᱮᱫᱟ᱾ ᱟᱨ ᱡᱟᱦᱟᱸ ᱢᱟᱲᱟᱝ ᱛᱮ ᱛᱟᱦᱮᱸ ᱠᱟᱱᱟ ᱡᱮ ᱨᱟᱹᱥᱠᱟᱹ ᱛᱮ ᱯᱩᱛᱷᱤ ᱠᱚ ᱦᱟᱛᱟᱣ ᱛᱟᱦᱮᱸᱫ, ᱥᱟᱶᱛᱟ ᱨᱮᱱᱟᱜ ᱥᱮᱨᱣᱟ ᱨᱮᱭᱟᱜ, ᱚᱱᱚᱬᱦᱮᱭᱟᱜ, ᱠᱤᱱᱛᱩ ᱱᱤᱛᱚᱜ ᱫᱚ ᱚᱱᱟ ᱨᱟᱹᱥᱠᱟᱹ ᱛᱮ ᱯᱩᱛᱷᱤ ᱦᱟᱛᱟᱣ, ᱩᱱᱤ ᱨᱮᱱᱟᱜ ᱴᱮᱱᱰᱮᱱᱥᱤ ᱠᱤᱱᱛᱩ ᱟᱹᱰᱤ ᱜᱟᱱ ᱜᱮ ᱠᱚᱢ ᱟᱠᱟᱱᱟ᱾ ᱡᱟᱦᱟᱸᱭ ᱡᱩᱫᱤ ᱮᱢᱱᱤᱢ ᱮᱢᱟ ᱫᱮᱭᱟ ᱯᱩᱛᱷᱤ, ᱚᱱᱟᱭ ᱦᱟᱛᱟᱣ ᱠᱮᱫᱟ, ᱱᱚᱜᱼᱚᱭ ᱡᱮ ᱟᱵᱚ ᱢᱳᱣᱞᱤᱠ ᱥᱟᱶᱦᱮᱫ ᱡᱟᱦᱟᱸ ᱯᱩᱛᱷᱤ ᱠᱚᱵᱚᱱ ᱚᱞ ᱮᱫᱟ, ᱚᱱᱚᱬᱦᱮ, ᱜᱟᱢᱟᱢ, ᱜᱟᱭᱟᱱ, ᱠᱟᱹᱦᱱᱤ ᱯᱩᱛᱷᱤ ᱠᱚ, ᱡᱟᱦᱟᱸ ᱠᱚᱫᱚ ᱱᱤᱛᱚᱜ ᱦᱚᱸ ᱥᱤᱞᱮᱵᱟᱥ ᱨᱮ ᱟᱹᱣᱨᱤ ᱚᱱᱛᱚᱨᱵᱷᱩᱠᱛᱚ, ᱟᱹᱣᱨᱤ ᱥᱮᱞᱮᱫᱚᱜᱼᱟ, ᱚᱱᱟ ᱚᱱᱠᱟᱱᱟᱜ ᱯᱩᱛᱷᱤ ᱠᱚ ᱥᱮ ᱱᱤᱛ ᱦᱟᱹᱵᱤᱡ ᱛᱮ ᱛᱤᱱᱟᱹᱜ ᱥᱟᱦᱤᱛᱛᱚ ᱮᱠᱟᱰᱮᱢᱤ ᱨᱟᱡᱽᱡᱚ ᱠᱮᱱᱫᱨᱤᱭᱚ ᱡᱟᱦᱟᱸ ᱥᱤᱨᱯᱟᱹ ᱠᱚ ᱦᱟᱢᱮᱴ ᱟᱠᱟᱱᱟ, ᱦᱚᱸᱜᱼᱚ ᱱᱤᱝᱠᱟᱱᱟᱜ ᱯᱩᱛᱷᱤ ᱠᱚ ᱟᱵᱚ ᱨᱟᱹᱥᱠᱟᱹ ᱥᱟᱞᱟᱜ ᱛᱤᱱ ᱦᱚᱲ ᱵᱚᱱ ᱦᱟᱛᱟᱣᱟ? ᱵᱟᱵᱚᱱ ᱦᱟᱛᱟᱣᱟ, ᱦᱮᱸ ᱥᱮ? ᱠᱟᱨᱚᱱ ᱟᱵᱚᱣᱟᱜ ᱞᱟᱹᱠᱛᱤ ᱵᱟᱹᱱᱩᱜᱼᱟ, ᱚᱱᱟ ᱠᱚ ᱦᱟᱛᱟᱣ ᱨᱮᱱᱟᱜ ᱞᱟᱹᱠᱛᱤ ᱵᱟᱹᱱᱩᱜᱼᱟ᱾ ᱡᱟᱦᱟᱸ ᱠᱚ ᱥᱤᱞᱮᱵᱟᱥ ᱨᱮ ᱡᱟᱦᱟᱸ ᱠᱚ ᱯᱟᱲᱦᱟᱣ ᱟᱠᱟᱱᱟ ᱥᱮ ᱥᱮᱞᱮᱫ ᱟᱠᱟᱱᱟ, ᱚᱱᱟ ᱠᱚ ᱯᱟᱹᱴᱷᱩᱣᱟᱹ ᱠᱚᱣᱟᱜ ᱞᱟᱹᱠᱛᱤ ᱠᱷᱟᱹᱛᱤᱨ ᱠᱚ ᱦᱟᱛᱟᱣᱟ᱾ ᱟᱨ ᱦᱮᱸ, ᱱᱚᱝᱠᱟᱱᱟᱜ ᱯᱩᱛᱷᱤ ᱠᱚ ᱩᱪᱷᱟᱹᱱᱚᱜ ᱠᱟᱱᱟ, ᱵᱮᱥᱤ ᱟᱹᱠᱷᱨᱤᱧᱚᱜ ᱠᱟᱱᱟ, ᱡᱟᱦᱟᱸ ᱫᱚ ᱱᱤᱡᱮ ᱦᱚᱸ ᱵᱳᱭ ᱠᱚ ᱪᱷᱟᱯᱟ ᱥᱟᱶᱛᱮ ᱩᱪᱷᱟᱹᱱ ᱯᱟᱥᱱᱟᱣ ᱥᱟᱶᱛᱮ ᱚᱞ ᱵᱮᱞ, ᱦᱚᱸᱜᱼᱚ ᱱᱤᱭᱟᱹ ᱠᱚ ᱢᱟᱱᱮ ᱟᱹᱠᱷᱨᱤᱧ, ᱢᱟᱱᱮ ᱜᱚᱴᱟ ᱤᱫᱤ ᱟᱹᱜᱩ ᱠᱟᱛᱮ ᱟᱹᱠᱷᱨᱤᱧ, ᱦᱚᱸᱜᱼᱚ ᱱᱤᱭᱟᱹ ᱠᱷᱟᱹᱛᱤᱨ ᱛᱮ ᱢᱤᱫᱴᱟᱝ ᱚᱵᱷᱤᱜᱽᱜᱚᱛᱟ ᱦᱩᱭ ᱟᱠᱟᱱᱟ᱾ ᱚᱱᱟ ᱫᱚ ᱦᱩᱭᱩᱜ ᱠᱟᱱᱟ ᱪᱮᱫ, ᱡᱮ ᱚᱱᱟ ᱥᱟᱱᱛᱟᱲᱤ ᱯᱩᱛᱷᱤ, ᱢᱟᱱᱮ ᱡᱟᱦᱟᱸᱭ ᱥᱤᱞᱮᱵᱟᱥ ᱨᱮ ᱢᱮᱱᱟᱜ ᱚᱱᱟ ᱠᱚᱫᱚ ᱠᱚ ᱦᱟᱛᱟᱣ ᱮᱫᱟ, ᱢᱮᱱᱠᱷᱟᱱ ᱮᱢᱱᱤ ᱡᱟᱦᱟᱸ ᱠᱚ ᱵᱮᱥᱤ ᱟᱹᱠᱷᱨᱤᱧᱚᱜ ᱠᱟᱱᱟ ᱚᱱᱟ ᱠᱚᱫᱚ ᱦᱩᱭᱩᱜ ᱠᱟᱱᱟ ᱪᱮᱫ, ᱡᱮ ᱥᱟᱶᱛᱟ ᱨᱮᱭᱟᱜ, ᱥᱮᱨᱣᱟ ᱨᱮᱭᱟᱜ, ᱫᱷᱚᱨᱚᱢ ᱨᱮᱭᱟᱜ, ᱠᱚᱨᱚᱢ ᱨᱮᱭᱟᱜ, ᱟᱹᱨᱤᱪᱟᱹᱞᱤ ᱨᱮᱭᱟᱜ, ᱡᱟᱦᱟᱸ ᱫᱚ ᱟᱯᱟᱢᱚᱨ ᱟᱵᱚ ᱡᱚᱱᱚᱥᱟᱫᱷᱟᱨᱚᱱ ᱡᱟᱦᱟᱸ ᱢᱮᱱᱟᱜ ᱵᱚᱱᱟ, ᱤᱱ ᱡᱮᱱᱟᱨᱮᱞ, ᱟᱵᱚᱣᱟᱜ ᱵᱟᱲᱟᱭ ᱛᱮᱱᱟᱜ, ᱦᱚᱸᱜᱼᱚ ᱱᱤᱝᱠᱟᱹᱱᱟᱜ ᱠᱚ, ᱥᱮᱨᱣᱟ ᱚᱠᱟᱨᱮ ᱵᱟᱯᱞᱟ, ᱵᱷᱟᱸᱰᱟᱱ, ᱪᱷᱟᱹᱴᱭᱟᱹᱨ, ᱦᱮᱸ, ᱥᱮᱨᱮᱧ ᱫᱩᱨᱟᱹᱝ, ᱦᱚᱸᱜᱼᱚ ᱱᱤᱝᱠᱟᱹᱱᱟᱜ ᱯᱩᱛᱷᱤ ᱠᱚᱜᱮ ᱟᱹᱠᱷᱨᱤᱧᱚᱜ ᱠᱟᱱᱟ᱾ ᱢᱮᱱᱠᱷᱟᱱ ᱚᱱᱟ ᱢᱳᱣᱞᱤᱠ ᱥᱟᱶᱦᱮᱫ ᱨᱮ ᱡᱟᱦᱟᱸ ᱠᱚ ᱢᱮᱱᱟᱜᱼᱟ, ᱱᱤᱪᱷᱚᱨᱟ ᱡᱟᱦᱟᱸ ᱥᱟᱶᱦᱮᱫ, ᱚᱱᱟ ᱠᱚᱫᱚ ᱦᱟᱛᱟᱣ ᱫᱚ ᱢᱚᱴᱮ ᱜᱮ ᱵᱟᱝ᱾ ᱦᱮᱸ, ᱛᱚᱵᱮ ᱚᱱᱟ ᱠᱚ ᱟᱵᱚ ᱱᱚᱝᱠᱟ ᱢᱤᱫᱴᱟᱝ ᱯᱟᱱᱛᱷᱟ ᱤᱧᱤᱧ ᱫᱤᱥᱟᱹ ᱟᱠᱟᱫᱟ, ᱟᱵᱚᱣᱟᱜ ᱛᱤᱱᱟᱹᱜ ᱜᱟᱱ ᱚᱱᱚᱞᱤᱭᱟᱹ ᱠᱚᱣᱟᱜ ᱦᱚᱸᱜᱼᱚᱭ ᱡᱮ ᱱᱤᱪᱷᱚᱨᱟ ᱥᱟᱶᱦᱮᱫ ᱯᱩᱛᱷᱤ ᱠᱚ ᱩᱰᱩᱝᱚᱜ ᱠᱟᱱᱟ, ᱱᱚᱣᱟ ᱠᱚ ᱟᱵᱚ ᱡᱟᱦᱟᱸ ᱚᱱᱚᱞᱤᱭᱟᱹ ᱢᱮᱱᱟᱜ ᱵᱚᱱᱟ, ᱥᱩᱥᱟᱹᱨ ᱢᱮᱱᱟᱜᱼᱟ, ᱥᱩᱵᱩᱫᱷᱟᱹ ᱢᱮᱱᱟᱜ ᱵᱚᱱᱟ, ᱟᱵᱚ ᱚᱱᱟ ᱵᱚᱱ ᱦᱟᱛᱟᱣᱟ᱾ ᱚᱠᱟ ᱴᱷᱮᱱ ᱠᱟᱹᱢᱤ ᱨᱮᱵᱚᱱ ᱞᱟᱜᱟᱣᱟ? ᱯᱟᱲᱦᱟᱜ ᱟᱨ ᱵᱟᱵᱚᱱ ᱯᱟᱲᱦᱟᱜ᱾ ᱟᱵᱚᱣᱟᱜ ᱡᱮ ᱦᱚᱸᱜᱼᱚᱭ ᱥᱮᱨᱢᱟ ᱨᱮ ᱱᱟᱱᱟ ᱦᱩᱱᱟᱹᱨ ᱜᱟᱛᱮ ᱜᱟᱯᱟᱛᱮ ᱴᱷᱮᱱ ᱱᱮᱣᱛᱟ ᱛᱟᱦᱮᱱᱟ, ᱮᱭ ᱪᱷᱟᱹᱴᱭᱟᱹᱨ ᱨᱮ, ᱮᱭ ᱵᱟᱯᱞᱟ ᱨᱮ, ᱮᱭ ᱡᱟᱱᱟᱢ ᱢᱟᱦᱟ ᱨᱮ, ᱟᱹᱰᱤ ᱞᱮᱠᱟᱱ ᱟᱵᱚᱣᱟᱜ ᱱᱮᱣᱛᱟ ᱠᱚ ᱛᱟᱦᱮᱱᱟ᱾ ᱦᱚᱸᱜᱼᱚ ᱱᱤᱭᱟᱹ ᱱᱮᱣᱛᱟ ᱠᱚᱨᱮ ᱡᱩᱫᱤ ᱟᱵᱚ ᱚᱱᱟ ᱟᱵᱚᱣᱟᱜ ᱯᱩᱛᱷᱤ ᱜᱮ ᱟᱵᱚ ᱠᱤᱨᱤᱧ ᱠᱟᱛᱮ ᱡᱩᱫᱤ ᱚᱱᱟ ᱯᱨᱮᱡᱮᱱᱴᱮᱥᱚᱱ ᱞᱮᱠᱟᱛᱮᱵᱚᱱ ᱤᱫᱤᱭᱟ, ᱦᱮᱸ ᱥᱮ, ᱛᱟᱦᱚᱞᱮ ᱚᱱᱟ ᱯᱩᱛᱷᱤ ᱠᱚ ᱩᱱᱠᱩ ᱠᱚ ᱧᱟᱢᱟ, ᱟᱵᱚᱣᱟᱜ ᱠᱤᱨᱤᱧ ᱟᱹᱠᱷᱨᱤᱧ ᱦᱚᱸ ᱦᱩᱭᱩᱜᱼᱟ᱾ ᱥᱟᱶᱛᱮ ᱚᱱᱟ ᱚᱱᱠᱟ ᱯᱩᱛᱷᱤ ᱜᱮ ᱡᱩᱫᱤ ᱵᱚᱱ ᱮᱢᱟ ᱠᱚᱣᱟ, ᱟᱵᱚᱣᱟᱜ ᱚᱲᱟᱜ ᱨᱮ ᱢᱤᱫᱴᱟᱝ ᱞᱟᱭᱵᱨᱮᱨᱤ, ᱢᱤᱫᱴᱟᱝ ᱠᱟᱛᱮ ᱡᱷᱚᱛᱚ ᱦᱚᱲᱟᱜ ᱚᱲᱟᱜ ᱨᱮ ᱞᱟᱭᱵᱨᱮᱨᱤ ᱛᱮᱭᱟᱨᱚᱜᱼᱟ, ᱥᱟᱶᱛᱮ ᱟᱵᱚᱣᱟᱜ ᱯᱩᱛᱷᱤ ᱠᱚᱦᱚᱸ ᱟᱹᱠᱷᱨᱤᱧᱚᱜᱼᱟ᱾ ᱢᱤᱫᱴᱟᱝ ᱠᱤᱨᱤᱧ ᱟᱹᱠᱷᱨᱤᱧ, ᱦᱚᱸᱜᱼᱚ ᱱᱤᱭᱟᱹ ᱡᱟᱦᱟᱸ ᱵᱮᱵᱚᱥᱛᱷᱟ, ᱦᱚᱸᱜᱼᱚ ᱱᱤᱭᱟᱹ ᱢᱤᱫᱴᱟᱝ ᱦᱩᱭᱩᱜᱼᱟ, ᱠᱷᱩᱵ ᱵᱷᱟᱜᱮ ᱡᱟᱭᱜᱟ ᱨᱮ ᱢᱤᱫᱴᱟᱝ ᱪᱟᱞᱟᱜᱼᱟ᱾ ᱛᱚ ᱦᱚᱸᱜᱼᱚ ᱱᱤᱝᱠᱟᱹᱱ ᱢᱤᱫᱴᱟᱝ ᱚᱵᱚᱥᱛᱷᱟ ᱟᱵᱚᱣᱟᱜ ᱯᱩᱛᱷᱤ ᱨᱮᱱᱟᱜ, ᱟᱵᱚᱣᱟᱜ ᱯᱟᱹᱨᱥᱤ ᱟᱨ ᱯᱩᱛᱷᱤ, ᱱᱚᱣᱟ ᱨᱮᱱᱟᱜ ᱡᱟᱦᱟᱸ ᱥᱟᱹᱜᱟᱹᱭ, ᱚᱱᱟ ᱯᱩᱛᱷᱤ ᱥᱟᱞᱟᱜ ᱵᱟᱱᱤᱡᱽᱡᱚ, ᱵᱤᱡᱽᱱᱮᱥ ᱥᱟᱞᱟᱜ ᱥᱟᱹᱜᱟᱹᱭ ᱛᱮᱭᱟᱨ ᱦᱩᱭᱩᱜᱼᱟ᱾ ᱦᱚᱸᱜᱼᱚ ᱱᱤᱭᱟᱹ ᱦᱩᱭᱩᱜ ᱠᱟᱱᱟ ᱟᱵᱚᱣᱟᱜ ᱟᱱᱟᱴ᱾ ᱢᱤᱫᱴᱟᱝ ᱯᱟᱹᱨᱥᱤ, ᱚᱱᱟ ᱯᱟᱹᱨᱥᱤ ᱛᱮ ᱚᱞᱚᱜ ᱠᱟᱱᱟ ᱢᱤᱫᱴᱟᱝ ᱯᱩᱛᱷᱤ, ᱥᱟᱶᱦᱮᱫ ᱪᱟᱨᱪᱟᱜ ᱠᱟᱱᱟ, ᱚᱱᱟ ᱥᱟᱶᱦᱮᱫ ᱯᱩᱛᱷᱤ ᱠᱚ ᱵᱤᱡᱽᱱᱮᱥ ᱢᱟᱱᱮ ᱵᱟᱱᱤᱡᱽᱡᱚ, ᱦᱚᱸᱜᱼᱚ ᱱᱤᱭᱟᱹ ᱥᱟᱞᱟᱜ ᱢᱤᱫᱴᱟᱝ ᱥᱟᱹᱜᱟᱹᱭ ᱛᱮᱭᱟᱨ ᱦᱩᱭᱩᱜᱼᱟ᱾ ᱦᱚᱸᱜᱼᱚ ᱱᱤᱭᱟᱹ ᱠᱤᱱ ᱥᱟᱹᱜᱟᱹᱭ ᱡᱩᱫᱤ ᱵᱟᱝ ᱛᱮᱭᱟᱨᱚᱜᱼᱟ, ᱛᱟᱦᱚᱞᱮ ᱯᱩᱛᱷᱤ ᱠᱚᱫᱚ ᱚᱱᱮ ᱚᱲᱟᱜ ᱨᱮᱜᱮ ᱛᱟᱦᱮᱱᱟ ᱟᱨ ᱞᱤᱸᱫᱤᱨ ᱛᱮᱠᱚ ᱡᱚᱢᱟ, ᱦᱮᱸ ᱥᱮ? ᱟᱨ ᱦᱚᱸᱜᱼᱚ ᱱᱤᱭᱟᱹ ᱥᱟᱹᱜᱟᱹᱭ ᱡᱚᱯᱲᱟᱣ ᱠᱚᱨᱛᱮ ᱜᱮᱞᱮ, ᱨᱤᱦᱤᱴ ᱠᱚᱨᱛᱮ ᱜᱮᱞᱮ ᱪᱤᱠᱟᱹ ᱦᱩᱭᱩᱜᱼᱟ? ᱯᱩᱛᱷᱤ ᱥᱟᱞᱟᱜ ᱯᱟᱹᱴᱷᱩᱣᱟᱹ, ᱦᱚᱸᱜᱼᱚ ᱱᱤᱭᱟᱹ ᱨᱮᱱᱟᱜ ᱛᱤᱱᱟᱹᱜ ᱵᱮᱵᱚᱥᱛᱷᱟ ᱡᱟᱹᱥᱛᱤᱜᱼᱟ, ᱩᱱᱟᱹᱜ ᱜᱟᱱ ᱜᱮ ᱯᱩᱛᱷᱤ ᱟᱹᱠᱷᱨᱤᱧᱚᱜᱼᱟ᱾ ᱮᱱᱛᱮ ᱱᱤᱛᱚᱜ ᱥᱟᱱᱛᱟᱲᱤ ᱢᱤᱰᱤᱭᱟᱢ ᱛᱮ ᱚᱞᱚᱜ ᱯᱟᱲᱦᱟᱜ ᱮᱦᱚᱵ ᱟᱠᱟᱱᱟ᱾ ᱱᱚᱣᱟ ᱨᱮ ᱟᱵᱚᱨᱮᱱ ᱜᱤᱫᱽᱨᱟᱹ ᱟᱵᱚ ᱚᱸᱰᱮ ᱵᱚᱱ ᱮᱰᱢᱤᱥᱚᱱ ᱠᱚᱣᱟ᱾ ᱤᱧ ᱤᱧᱤᱡ ᱜᱤᱫᱽᱨᱟᱹᱧ ᱮᱰᱢᱤᱥᱚᱱᱮᱭᱟ, ᱤᱧᱤᱡ ᱜᱟᱛᱮᱧ ᱮᱰᱢᱤᱥᱚᱱ ᱦᱚᱪᱚᱭᱮᱭᱟ, ᱯᱮᱲᱟ ᱯᱩᱲᱥᱤᱧ ᱮᱰᱢᱤᱥᱚᱱ ᱦᱚᱪᱚᱭᱮᱭᱟ᱾ ᱜᱤᱫᱽᱨᱟᱹ ᱠᱚ ᱡᱟᱹᱥᱛᱤᱜᱼᱟ, ᱴᱤᱪᱟᱨ ᱠᱚ ᱡᱟᱹᱥᱛᱤᱜᱼᱟ, ᱯᱩᱛᱷᱤ ᱨᱮᱱᱟᱜ ᱞᱟᱹᱠᱛᱤ ᱯᱟᱲᱟᱜᱼᱟ᱾ ᱞᱟᱭᱵᱨᱮᱨᱤ, ᱥᱚᱨᱠᱟᱨᱤ ᱞᱟᱭᱵᱨᱮᱨᱤ ᱚᱱᱟ ᱯᱩᱛᱷᱤ ᱠᱚᱭ ᱵᱮᱵᱚᱥᱛᱷᱟ ᱟᱠᱚᱣᱟ, ᱟᱵᱚᱣᱟᱜ ᱵᱳᱭ ᱠᱚ ᱟᱹᱠᱷᱨᱤᱧᱚᱜᱼᱟ᱾ ᱢᱤᱫᱴᱟᱝ ᱨᱮᱸᱜᱮᱡ, ᱚᱱᱮ ᱨᱮᱸᱜᱮᱡ ᱛᱮᱛᱟᱝ ᱡᱟᱦᱟᱸ ᱵᱚ ᱛᱮᱭᱟᱨ ᱦᱩᱭᱩᱜᱼᱟ, ᱯᱩᱛᱷᱤ ᱨᱮᱱᱟᱜ ᱨᱮᱸᱜᱮᱡ, ᱟᱵᱚ ᱚᱱᱟ ᱨᱮᱸᱜᱮᱡ ᱡᱟᱭᱜᱟ ᱨᱮ ᱚᱱᱟ ᱨᱮᱸᱜᱮᱡ ᱛᱮᱛᱟᱝ ᱵᱟᱵᱚᱱ ᱛᱮᱭᱟᱨ ᱫᱟᱲᱮᱭᱟᱜᱼᱟ, ᱦᱮᱸ ᱥᱮ? ᱛᱚ ᱤᱧ ᱟᱥᱚᱜ ᱠᱟᱹᱱᱟᱹᱧ ᱟᱵᱚ ᱱᱚᱰᱮ ᱛᱤᱱᱟᱹᱜ ᱜᱟᱱ ᱢᱮᱱᱟᱜ ᱵᱚᱱᱟ ᱮᱵᱚᱝ ᱛᱤᱱᱟᱹᱜ ᱜᱟᱱ ᱵᱚᱱ ᱚᱞ ᱵᱤᱞᱟ, ᱟᱵᱚ ᱦᱚᱸᱜᱼᱚᱭ ᱥᱟᱱᱛᱟᱲᱤ ᱛᱮ ᱵᱚᱱ ᱨᱚᱲ ᱠᱟᱱᱟ, ᱥᱟᱱᱛᱟᱲᱤ ᱛᱮ ᱥᱟᱶᱦᱮᱫ ᱵᱚᱱ ᱪᱟᱨᱪᱟᱣ ᱮᱫᱟ, ᱛᱟᱦᱞᱮ ᱦᱚᱸᱜᱼᱚ ᱱᱤᱭᱟᱹ ᱥᱟᱱᱛᱟᱲᱤ ᱛᱮᱵᱚᱱ ᱨᱚᱲ ᱠᱟᱱᱟ, ᱪᱟᱨᱪᱟᱣ ᱮᱫᱟ ᱵᱚᱱ, ᱯᱩᱛᱷᱤ ᱵᱚᱱ ᱚᱞ ᱮᱫᱟ, ᱩᱪᱷᱟᱹᱱ ᱮᱫᱟ ᱵᱚᱱ, ᱱᱚᱣᱟ ᱯᱩᱛᱷᱤ ᱠᱚ ᱠᱟᱨᱡᱚᱠᱚᱨᱤ ᱚᱠᱟᱨᱮ ᱚᱱᱟ ᱢᱟᱱᱮ ᱞᱟᱜᱟᱜᱼᱟ? ᱦᱚᱸᱜᱼᱚ ᱱᱤᱭᱟᱹ ᱫᱚ ᱦᱩᱭᱩᱜ ᱠᱟᱱᱟ ᱚᱞᱚᱜ ᱯᱟᱲᱦᱟᱣ᱾ ᱦᱚᱸᱜᱼᱚ ᱱᱤᱭᱟᱹ ᱚᱞᱚᱜ ᱯᱟᱲᱦᱟᱣ ᱥᱮᱫ ᱟᱵᱚ ᱜᱩᱨᱩᱛᱛᱚ ᱮᱢ ᱦᱩᱭᱩᱜ ᱛᱟᱵᱚᱱᱟ᱾ ᱛᱟᱦᱚᱞᱮ ᱠᱷᱟᱱ ᱜᱮ ᱟᱵᱚᱣᱟᱜ ᱱᱚᱣᱟ ᱯᱩᱛᱷᱤ ᱠᱤᱨᱤᱧ ᱟᱹᱠᱷᱨᱤᱧ ᱡᱟᱹᱥᱛᱤᱜᱼᱟ, ᱟᱵᱚᱣᱟᱜ ᱥᱟᱶᱦᱮᱫ ᱦᱚᱸ ᱦᱟᱨᱟ ᱵᱩᱨᱩᱜᱼᱟ᱾ ᱟᱨᱚ ᱱᱚᱣᱟ ᱡᱟᱭᱜᱟ ᱨᱮ ᱟᱵᱚᱨᱮᱱ ᱟᱨᱚ ᱟᱭᱢᱟ ᱚᱱᱚᱞᱤᱭᱟᱹ ᱠᱚᱠᱚ ᱦᱤᱡᱩᱜᱼᱟ ᱟᱨ ᱟᱵᱚᱣᱟᱜ ᱥᱟᱶᱛᱟ, ᱟᱹᱨᱤᱪᱟᱹᱞᱤ, ᱫᱷᱚᱨᱚᱢ ᱠᱚᱨᱚᱢ ᱡᱷᱚᱛᱚ ᱥᱮᱫ ᱜᱮ ᱞᱟᱦᱟ ᱪᱟᱞᱟᱜᱼᱟ᱾ ᱱᱤᱭᱟᱹ ᱟᱸᱥ ᱫᱚᱦᱚ ᱠᱟᱛᱮ ᱜᱮ ᱤᱧᱟᱹᱜ ᱱᱚᱣᱟ ᱠᱷᱟᱴᱚ ᱢᱟᱪᱷᱟ ᱜᱟᱞᱢᱟᱨᱟᱣ ᱱᱚᱰᱮ ᱜᱤᱧ ᱢᱩᱪᱟᱹᱫ ᱠᱮᱫᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾ ᱟᱹᱰᱤ ᱟᱹᱰᱤ ᱥᱟᱨᱦᱟᱣ ᱢᱟᱹᱱ ᱫᱩᱨᱜᱟᱪᱚᱨᱚᱱ ᱢᱩᱨᱢᱩ ᱜᱚᱢᱠᱮ᱾ ᱱᱚᱰᱮ ᱵᱚ ᱟᱸᱡᱚᱢ ᱠᱮᱜᱼᱟ ᱢᱟᱱᱚᱛᱟᱱ ᱜᱚᱢᱠᱮ ᱫᱚ ᱟᱡᱟᱜ ᱵᱟᱥᱛᱚᱵ ᱚᱱᱩᱵᱷᱚᱵ ᱱᱚᱰᱮ ᱞᱟᱹᱭᱟᱫ ᱵᱚᱱᱟᱭ᱾ ᱛᱮᱦᱮᱧᱟᱜ ᱡᱟᱦᱟᱸ ᱟᱡᱟᱜ ᱥᱟᱛᱟᱢ ᱛᱟᱦᱮᱸ ᱠᱟᱱᱟ, ᱱᱚᱣᱟ ᱯᱩᱛᱷᱤ ᱩᱪᱷᱱᱟᱹᱣ ᱯᱟᱥᱱᱟᱣ ᱨᱮᱱᱟᱜ ᱞᱟᱹᱠᱛᱤ ᱟᱵᱚ ᱥᱟᱱᱛᱟᱲ ᱯᱟᱹᱨᱥᱤ ᱤᱫᱤ ᱠᱟᱛᱮ, ᱚᱱᱟ ᱟᱹᱰᱤ ᱩᱴᱤ ᱩᱴᱤ, ᱟᱹᱰᱤ ᱱᱟᱯᱟᱭ ᱛᱮ, ᱟᱹᱰᱤ ᱜᱟᱹᱦᱤᱨ ᱠᱟᱛᱷᱟ ᱠᱚᱭ ᱞᱟᱹᱭ ᱥᱚᱫᱚᱨᱟᱫ ᱵᱚᱱᱟ᱾ ᱟᱵᱚ ᱫᱤᱥᱚᱢ ᱨᱮ ᱡᱟᱦᱟᱸ ᱞᱮᱠᱟ ᱵᱤᱦᱟᱨ, ᱵᱮᱝᱜᱚᱞ, ᱳᱰᱤᱥᱟ ᱢᱟ ᱦᱮᱸ ᱜᱮ, ᱡᱷᱟᱲᱠᱷᱚᱸᱰ, ᱟᱥᱟᱢ, ᱛᱨᱤᱯᱩᱨᱟ ᱮᱢᱟᱱ ᱠᱚᱨᱮ ᱦᱚᱸ ᱥᱟᱱᱛᱟᱲ ᱦᱚᱲ ᱢᱮᱱᱟᱜ ᱵᱚᱱᱟ᱾ ᱟᱫᱚ ᱱᱚᱜᱼᱚᱭ ᱡᱮ ᱯᱩᱛᱷᱤ ᱠᱚ ᱵᱟᱵᱚᱱ ᱪᱟᱨᱪᱟᱣᱮᱫᱼᱟ, ᱱᱚᱣᱟ ᱠᱚᱫᱚ ᱟᱹᱰᱤ ᱫᱩᱠ ᱨᱮᱱᱟᱜ ᱠᱟᱛᱷᱟ ᱠᱟᱱᱟ᱾ ᱟᱨ ᱪᱮᱫᱟᱜ ᱵᱟᱵᱚ ᱪᱟᱨᱪᱟᱣᱮᱫᱼᱟ, ᱚᱱᱟ ᱫᱚ ᱟᱵᱚ ᱜᱮ ᱜᱟᱞᱢᱟᱨᱟᱣ ᱠᱟᱛᱮ ᱚᱱᱟ ᱨᱮᱱᱟᱜ ᱥᱚᱞᱦᱮ ᱛᱮᱫ ᱯᱟᱸᱡᱟ ᱦᱩᱭ ᱟᱵᱚᱱᱟ, ᱯᱟᱱᱛᱮ ᱦᱩᱭ ᱟᱵᱚᱱᱟ᱾ ᱟᱨ ᱱᱚᱜᱼᱚᱭ ᱥᱩᱨ ᱫᱤᱥᱚᱢ ᱠᱚ ᱡᱟᱦᱟᱸ ᱞᱮᱠᱟ ᱱᱮᱯᱟᱞ, ᱵᱟᱝᱞᱟᱫᱮᱥ, ᱱᱚᱣᱟ ᱥᱩᱨ ᱠᱚᱨᱮ, ᱦᱳᱭ, ᱱᱚᱣᱟ ᱡᱟᱦᱟᱸ ᱟᱵᱚᱣᱟᱜ ᱵᱟᱦᱨᱮ ᱫᱤᱥᱚᱢ ᱢᱮᱱᱟᱜᱼᱟ, ᱚᱱᱟ ᱠᱚᱨᱮ ᱦᱚᱸᱠᱚ ᱪᱟᱨᱪᱟ ᱠᱚ ᱮᱦᱚᱵ ᱠᱮᱫ ᱜᱮᱭᱟ᱾ ᱟᱫᱚ ᱵᱟᱹᱲᱛᱤ ᱠᱟᱭᱛᱮ ᱱᱚᱰᱮ ᱡᱮᱦᱮᱛᱩ ᱥᱟᱱᱛᱟᱲ ᱯᱟᱹᱨᱥᱤ ᱦᱚᱲ ᱵᱚᱱ ᱰᱷᱮᱨ ᱜᱮᱭᱟ, ᱚᱱᱟᱛᱮ ᱟᱵᱚ ᱠᱚᱜᱮ ᱱᱚᱣᱟ ᱪᱟᱨᱪᱟ ᱫᱚᱨᱠᱟᱨᱚᱜ ᱠᱟᱱᱟ᱾ ᱟᱨ ᱜᱚᱢᱠᱮᱭᱟᱜ ᱞᱟᱹᱭ ᱠᱟᱛᱷᱟ ᱛᱮ ᱡᱟᱦᱟᱸ ᱞᱮᱠᱟ 1838 ᱠᱷᱚᱱ ᱪᱟᱨᱪᱟᱣ ᱟᱹᱜᱩᱜ ᱠᱟᱱᱟ, ᱢᱤᱥᱚᱱᱟᱨᱤ ᱠᱚᱠᱚ ᱪᱟᱨᱪᱟᱭᱮᱫ ᱛᱟᱵᱚᱱ ᱛᱟᱦᱮᱸᱫ᱾ ᱟᱫᱚ ᱵᱷᱟᱨᱚᱛ ᱯᱷᱩᱨᱜᱟᱹᱞ ᱮᱱ ᱛᱟᱭᱚᱢ ᱦᱚᱭᱛᱳ ᱚᱱᱟ ᱫᱚ ᱦᱟᱹᱯᱤᱫ ᱟᱠᱟᱱᱟ᱾ ᱟᱨ ᱢᱤᱫᱴᱟᱝ ᱜᱟᱹᱦᱤᱨ ᱠᱟᱛᱷᱟ ᱞᱟᱹᱭ ᱥᱚᱫᱚᱨᱟᱫ ᱵᱚᱱᱟ, ᱡᱟᱦᱟᱸ ᱞᱮᱠᱟ ᱡᱩᱫᱤ ᱟᱵᱚ ᱯᱩᱛᱷᱤ ᱠᱚᱵᱚᱱ ᱠᱤᱨᱤᱧ ᱫᱚᱦᱚ ᱠᱟᱜᱼᱟ, ᱵᱟᱯᱞᱟ ᱠᱚᱨᱮ ᱟᱨ ᱵᱟᱝ ᱡᱟᱦᱟᱸᱭᱟᱜ ᱪᱷᱩᱛ ᱪᱷᱟᱹᱴᱭᱟᱹᱨ ᱠᱚᱨᱮ ᱵᱚᱱ ᱥᱮᱱᱚᱜᱼᱟ, ᱚᱸᱰᱮ ᱡᱩᱫᱤ ᱟᱠᱚ ᱜᱤᱯᱷᱴ ᱞᱮᱠᱟᱛᱮ, ᱯᱨᱮᱡᱮᱱᱴᱮᱥᱚᱱ ᱞᱮᱠᱟ ᱵᱚᱱ ᱮᱢᱟ ᱠᱚᱣᱟ, ᱮᱱᱠᱷᱟᱱ ᱟᱹᱰᱤ ᱱᱟᱯᱟᱭᱚᱜᱼᱟ᱾ ᱟᱨᱦᱚᱸᱭ ᱞᱟᱹᱭᱟᱫ ᱵᱚᱱᱟ ᱯᱟᱹᱨᱥᱤ, ᱯᱩᱛᱷᱤ ᱟᱨ ᱵᱟᱹᱱᱤᱡᱽ ᱛᱟᱞᱟ ᱨᱮᱱᱟᱜ ᱥᱟᱹᱜᱟᱹᱭ᱾ ᱥᱟᱹᱨᱤ ᱜᱮᱛᱚ, ᱱᱚᱰᱮ ᱵᱚᱱ, ᱢᱟᱱᱮ ᱮᱴᱟᱜ ᱯᱟᱹᱨᱥᱤ ᱛᱮ ᱡᱟᱦᱟᱸ ᱞᱮᱠᱟ ᱠᱚ ᱞᱟᱹᱭᱟ, "ᱡᱚ ᱵᱤᱠᱛᱟ ᱦᱮ ᱣᱚ ᱴᱤᱠᱛᱟ ᱦᱮ", ᱡᱟᱦᱟᱸ ᱟᱹᱠᱷᱨᱤᱧᱚᱜᱼᱟ ᱚᱱᱟ ᱜᱮ ᱴᱤᱠᱟᱹᱜᱼᱟ᱾ ᱟᱨ ᱡᱚᱛᱚ ᱯᱟᱹᱨᱥᱤ ᱨᱤᱱ ᱜᱮ ᱟᱠᱚ ᱟᱠᱚ ᱨᱤᱱ ᱡᱟᱦᱟᱸ ᱜᱟᱹᱠᱷᱩᱲ ᱜᱚᱢᱠᱮ ᱠᱚᱠᱚ ᱛᱟᱦᱮᱸ ᱠᱟᱱᱟ, ᱚᱱᱚᱞᱤᱭᱟᱹ ᱠᱚᱠᱚ ᱛᱟᱦᱮᱸ ᱠᱟᱱᱟ, ᱯᱟᱹᱨᱥᱤ ᱤᱫᱤ ᱠᱟᱛᱮ ᱪᱮᱫ ᱞᱮᱠᱟᱨᱮ ᱦᱚᱲ ᱠᱚ ᱪᱮᱸᱜᱷᱟᱣ ᱠᱚᱣᱟ, ᱚᱱᱟ ᱠᱚᱠᱚ ᱟᱠᱚᱨᱤᱱ ᱡᱟᱦᱟᱸᱭ ᱯᱟᱹᱴᱷᱩᱣᱟᱹ ᱠᱚ ᱚᱱᱟ ᱠᱚᱠᱚ ᱞᱟᱹᱭ ᱥᱚᱫᱚᱨᱟᱫ ᱠᱚ ᱛᱟᱦᱮᱸᱫ᱾ ᱡᱟᱦᱟᱸ ᱞᱮᱠᱟ ᱵᱚᱱ ᱟᱸᱡᱚᱢ ᱟᱠᱟᱫᱼᱟ ᱨᱚᱵᱤᱱᱫᱨᱚᱱᱟᱛᱷ ᱴᱷᱟᱹᱠᱩᱨ ᱟᱜ ᱡᱟᱦᱟᱸ ᱞᱮᱠᱟ "ᱢᱟᱛᱨᱤᱵᱷᱟᱥᱟ ᱢᱟᱛᱨᱤ ᱫᱩᱜᱽᱫᱷᱚ ᱥᱚᱢᱟᱱ", ᱚᱱᱠᱟᱜᱮ ᱩᱲᱤᱭᱟᱹ ᱠᱚᱵᱤ ᱡᱟᱦᱟᱸ ᱞᱮᱠᱟ ᱜᱳᱯᱚᱵᱚᱱᱫᱷᱩ ᱫᱟᱥ ᱨᱚᱲ ᱞᱮᱫ ᱛᱟᱦᱮᱸᱫ ᱮ, "ᱢᱟᱛᱨᱤᱵᱷᱩᱢᱤ ᱢᱟᱛᱨᱤᱵᱷᱟᱥᱟ ଯା ହୃଦେ ଜନମି ନାହିଁ, ତାକୁ ଯଦି ଜ୍ଞାନୀ ଗଣରେ ଗଣିବା, ଅଜ୍ଞାନୀ ରହିବେ କାହିଁ?" ᱟᱨ ᱟᱵᱚ ᱦᱚᱸ ᱜᱩᱨᱩ ᱜᱚᱢᱠᱮ ᱞᱟᱹᱭ ᱦᱚᱴᱚ ᱟᱠᱟᱫ ᱵᱚᱱᱟᱭ, "ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱚᱞᱮᱢ ᱟᱫ ᱞᱮᱨᱮ, ᱨᱚᱲᱮᱢ ᱟᱫ ᱞᱮᱨᱮ, ᱫᱷᱚᱨᱚᱢᱮᱢ ᱟᱫ ᱞᱮᱨᱮ, ᱟᱢ ᱦᱚᱸᱢ ᱟᱫᱚᱜ᱾" ᱟᱫᱚ ᱱᱤᱛᱚᱜ ᱫᱚ ᱩᱱᱤ ᱫᱚᱭ ᱞᱟᱹᱭ ᱦᱚᱴᱚᱣᱟᱫ ᱵᱚᱱᱟ᱾ ᱟᱫᱚ ᱟᱵᱚ ᱫᱚ ᱞᱟᱹᱭ ᱞᱟᱜᱟᱣ ᱵᱚᱱᱟ ᱠᱤ ᱚᱞ ᱢᱮᱱᱟᱜ ᱛᱤᱧᱟ, ᱨᱚᱲ ᱢᱮᱱᱟᱜ ᱛᱤᱧᱟ, ᱫᱷᱚᱨᱚᱢ ᱢᱮᱱᱟᱜ ᱛᱤᱧᱟ, ᱤᱧ ᱦᱚᱸ ᱢᱤᱱᱟᱹᱧ᱾ ᱚᱞᱤᱧ ᱟᱫ ᱞᱮᱨᱮ, ᱨᱚᱲᱤᱧ ᱟᱫ ᱞᱮᱨᱮ, ᱫᱷᱚᱨᱚᱢᱤᱧ ᱟᱫ ᱞᱮᱨᱮ, ᱤᱧ ᱦᱚᱸᱧ ᱟᱫᱚᱜ᱾ ᱟᱫᱚ ᱱᱚᱜᱼᱚ ᱱᱚᱝᱠᱟ ᱠᱚ ᱟᱵᱚ ᱦᱚᱸ ᱡᱩᱫᱤ ᱟᱨᱦᱚᱸ ᱦᱚᱲ ᱜᱮᱵᱚᱱ ᱞᱟᱹᱭ ᱟᱠᱚᱣᱟ ᱡᱮ ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱚᱱᱟ ᱫᱚ ᱟᱵᱚ ᱱᱤᱡᱮᱛᱮ ᱚᱱᱟ ᱱᱤᱡᱮ ᱵᱚᱱ ᱞᱟᱹᱭᱩᱜᱚᱜᱼᱟ᱾ ᱟᱨ ᱚᱱᱟ ᱨᱮᱱᱟᱜ ᱜᱟᱹᱦᱤᱨ ᱢᱮᱱᱮᱛ ᱠᱚᱵᱚᱱ ᱵᱩᱡᱷᱟᱹᱣᱟ᱾ ᱟᱨ ᱚᱲᱟᱜ ᱫᱩᱣᱟᱹᱨ ᱨᱮ ᱡᱟᱦᱟᱸ ᱛᱤᱱᱟᱹᱜ ᱜᱮ ᱥᱩᱨ ᱥᱟᱰᱜᱮ ᱨᱮ, ᱟᱹᱛᱩ ᱫᱤᱥᱚᱢ ᱨᱮ ᱟᱵᱚᱨᱤᱱ ᱡᱟᱦᱟᱸ ᱛᱤᱱᱟᱹᱜ ᱜᱮ ᱢᱮᱱᱟᱜ ᱠᱚ, ᱡᱚᱛᱚ ᱦᱚᱲ ᱵᱚᱱ ᱞᱟᱹᱭ ᱪᱮᱸᱜᱷᱟᱣ ᱠᱚᱣᱟ᱾ ᱪᱮᱫᱟᱜ ᱥᱮ ᱱᱤᱛᱚᱜ ᱡᱮᱦᱮᱛᱩ ᱟᱵᱚᱣᱟᱜ ᱱᱚᱣᱟ ᱯᱟᱹᱨᱥᱤ ᱵᱷᱟᱨᱚᱛ ᱫᱤᱥᱚᱢ ᱥᱚᱝᱵᱤᱫᱷᱟᱱ ᱨᱮ ᱥᱮᱞᱮᱫ ᱟᱠᱟᱱᱟ, ᱟᱫᱚ ᱱᱚᱣᱟ ᱫᱚ ᱟᱠᱚᱴ ᱫᱚ ᱵᱟᱝ ᱜᱟᱱᱚᱜᱼᱟ᱾ ᱪᱮᱫᱟᱜ ᱥᱮ ᱮᱴᱟᱜ ᱮᱴᱟᱜ ᱯᱟᱹᱨᱥᱤ ᱨᱤᱱ ᱦᱚᱲ ᱟᱵᱚᱣᱟᱜ ᱯᱟᱹᱨᱥᱤ ᱪᱮᱫᱚᱜ ᱞᱟᱹᱜᱤᱫ ᱟᱹᱰᱤ ᱡᱳᱨ ᱠᱚ ᱠᱩᱨᱩᱢᱩᱴᱩᱭᱮᱫᱼᱟ᱾ ᱤᱧ ᱦᱚᱸ ᱛᱤᱱᱟᱹᱜ ᱫᱤᱱ ᱢᱟᱲᱟᱝ NCERT ᱠᱟᱹᱢᱤ ᱨᱮ ᱪᱟᱞᱟᱣ ᱞᱮᱱ ᱛᱟᱦᱮᱸᱧ ᱤᱧ ᱫᱤᱞᱞᱤ᱾ ᱚᱱᱠᱟ ᱜᱮ ᱛᱤᱱᱟᱹᱜ ᱜᱟᱱ ᱵᱩᱦᱤ ᱠᱚᱧ ᱧᱮᱞ ᱠᱮᱜᱼᱟ᱾ ᱱᱚᱜᱼᱚᱭ ᱡᱮ ᱨᱳᱢᱟᱱ ᱪᱤᱠᱤᱛᱮ ᱚᱱᱟ ᱨᱮᱱᱟᱜ ᱴᱨᱟᱱᱥᱞᱤᱭᱮᱥᱚᱱ, ᱢᱟᱱᱮ ᱡᱟᱦᱟᱸ ᱟᱵᱚ ᱵᱚᱱ ᱥᱯᱮᱞᱤᱝ ᱮᱜᱼᱟ, ᱚᱱᱟ ᱠᱚᱠᱚ ᱚᱞᱮᱜᱼᱟ᱾ ᱤᱧ ᱦᱚᱧ ᱠᱟᱹᱢᱤ ᱦᱚᱴᱚ ᱠᱟᱜᱼᱟ ᱠᱤᱪᱷᱤ, ᱚᱱᱟ ᱫᱚ ᱱᱟᱦᱟᱜ ᱟᱨᱦᱚᱸ ᱚᱱᱠᱟᱜᱮ ᱵᱷᱟᱥᱟ ᱮᱠᱥᱯᱟᱨᱴᱤᱡᱽ ᱠᱚᱠᱚ ᱧᱮᱞᱟ᱾ ᱚᱱᱟ ᱫᱚ ᱯᱷᱟᱭᱱᱟᱞ ᱫᱚ ᱵᱟᱝ ᱠᱟᱱᱟ᱾ ᱡᱟᱦᱟᱸ ᱞᱮᱠᱟ ᱵᱷᱟᱥᱟ ᱥᱚᱝᱜᱚᱢ ᱢᱮᱱᱛᱮ ᱢᱤᱫᱴᱟᱝ ᱵᱩᱦᱤ ᱦᱩᱭ ᱠᱟᱱᱟ, ᱚᱱᱟᱧ ᱧᱮᱞ ᱟᱹᱜᱩ ᱠᱟᱜᱼᱟ᱾ ᱟᱨ ᱱᱚᱣᱟ ᱫᱚ ᱚᱱᱟ ᱢᱚᱰᱩᱞ ᱢᱚᱰᱩᱞ ᱠᱚ ᱵᱮᱱᱟᱣᱮᱜᱼᱟ᱾ ᱟᱫᱚ ᱮᱴᱟᱜ ᱦᱚᱲ ᱠᱚᱠᱚ ᱵᱟᱲᱟᱭ ᱧᱟᱢᱟ, ᱮᱴᱟᱜ ᱦᱚᱲ ᱠᱚ ᱦᱚᱭᱛᱳ ᱚᱱᱟ ᱪᱮᱛᱟᱱ ᱨᱮ ᱥᱟᱨᱴᱤᱯᱷᱤᱠᱮᱴ ᱠᱚ ᱦᱟᱹᱥᱤᱞᱟ, ᱟᱨ ᱟᱵᱚ ᱫᱚ ᱢᱮᱱᱟᱜ ᱛᱤᱧᱟ, ᱢᱮᱱᱟᱜ ᱛᱤᱧᱟ ᱠᱟᱛᱮ ᱚᱱᱟ ᱫᱚ ᱡᱩᱫᱤ ᱵᱚᱱ ᱮᱨᱮᱲ ᱵᱟᱹᱜᱤᱭᱟᱜ ᱛᱟᱵᱚᱱᱟ, ᱛᱟᱦᱞᱮ ᱟᱵᱚ ᱜᱮ ᱵᱚᱱ ᱮᱲᱮᱜᱼᱟ, ᱮᱨᱮᱲᱟᱵᱚ ᱢᱟᱱᱮ ᱵᱚᱱ ᱮᱲᱮᱜᱼᱟ᱾ ᱟᱫᱚ ᱱᱚᱣᱟ ᱠᱚ ᱞᱩᱛᱩᱨ ᱨᱮ ᱨᱮᱵᱮᱫ ᱫᱚᱦᱚ ᱠᱟᱛᱮ, ᱡᱟᱦᱟᱸ ᱡᱟᱦᱟᱸ ᱛᱤᱱᱟᱹᱜ ᱜᱮ ᱜᱟᱹᱠᱷᱩᱲ ᱜᱚᱢᱠᱮ ᱠᱚ ᱦᱚᱞᱟ ᱠᱷᱚᱱ ᱛᱮᱦᱮᱧ ᱫᱷᱟᱹᱵᱤᱡ ᱠᱚᱠᱚ ᱞᱟᱹᱭᱟᱫ ᱵᱚᱱᱟ, ᱩᱱᱠᱩᱣᱟᱜ ᱠᱟᱛᱷᱟ ᱠᱚᱵᱚᱱ ᱟᱸᱡᱚᱢᱟ ᱟᱨ ᱵᱚᱱ ᱱᱚᱣᱟ ᱠᱚ ᱦᱟᱯᱮᱱ ᱫᱤᱱ ᱨᱮ ᱟᱵᱚᱨᱤᱱ ᱯᱚᱯᱚᱝᱲᱟ ᱜᱟᱬᱟ ᱠᱚ ᱪᱮᱠᱟᱛᱮ ᱠᱚ ᱪᱮᱫᱟ, ᱚᱱᱟ ᱵᱚᱱ ᱠᱩᱨᱩᱢᱩᱴᱩᱭᱟ᱾ ᱢᱟ ᱮᱱᱠᱷᱟᱱ ᱫᱩᱨᱜᱟ ᱵᱟᱹᱵᱩ, ᱟᱹᱰᱤ ᱟᱹᱰᱤ ᱥᱟᱨᱦᱟᱣ᱾